ᱵᱮᱰ ᱚᱵᱵᱷᱟᱥ᱾ ᱵᱚᱭᱦᱟ, ᱟᱢ ᱚᱱᱟ ᱵᱮᱰ ᱚᱵᱵᱷᱟᱥ ᱵᱟᱢ ᱟᱲᱟᱜ ᱜᱤᱰᱤ ᱫᱟᱲᱮᱭᱟᱜ ᱠᱟᱱᱟ᱾ ᱪᱮᱫᱟᱜ ᱵᱚᱭᱦᱟ? ᱟᱢ ᱠᱤ ᱡᱟᱦᱟᱸᱭ ᱡᱟᱦᱟᱱᱟᱜ ᱠᱚ ᱢᱮᱱ ᱟᱠᱟᱫ ᱢᱮᱭᱟ, ᱥᱮ ᱟᱢ ᱛᱮᱜᱮᱢ ᱢᱮᱱᱚᱜᱚᱜ ᱠᱟᱱᱟ? ᱡᱩᱫᱤ ᱟᱢ ᱛᱮᱜᱮᱢ ᱢᱮᱱᱚᱜᱚᱜ ᱠᱟᱱᱟ, ᱱᱚᱣᱟ ᱵᱮᱰ ᱚᱵᱵᱷᱟᱥ ᱟᱲᱟᱜ ᱜᱤᱰᱤ ᱵᱟᱝ ᱥᱟᱱᱟᱭᱮᱫ ᱢᱮᱭᱟ, ᱛᱟᱦᱚᱞᱮ ᱠᱷᱟᱱ ᱱᱚᱣᱟ ᱵᱷᱤᱰᱤᱭᱳ ᱫᱚ ᱟᱢ ᱞᱟᱹᱜᱤᱫ ᱫᱚ ᱵᱟᱝ ᱠᱟᱱᱟ, ᱥᱠᱤᱯ ᱠᱟᱛᱮᱢ ᱪᱟᱞᱟᱣ ᱫᱟᱲᱮᱭᱟᱜᱼᱟ᱾ ᱟᱨ ᱡᱩᱫᱤ ᱵᱮᱰ ᱚᱵᱵᱷᱟᱥ ᱟᱲᱟᱜ ᱜᱤᱰᱤ ᱥᱟᱱᱟᱭᱮᱫ ᱢᱮᱭᱟ, ᱛᱟᱦᱚᱞᱮ ᱠᱷᱟᱱ ᱱᱚᱣᱟ ᱵᱷᱤᱰᱤᱭᱳ ᱯᱳᱭᱞᱳ ᱠᱷᱚᱱ ᱢᱩᱪᱟᱹᱫ ᱫᱷᱟᱹᱵᱤᱡ ᱧᱮᱞ ᱢᱮ᱾ ᱵᱮᱰ ᱦᱮᱵᱤᱴᱥ, ᱵᱮᱰ ᱚᱵᱵᱷᱟᱥ ᱥᱮ ᱵᱚᱫ ᱚᱵᱵᱷᱟᱥ, ᱡᱟᱦᱟᱱᱟᱜ ᱜᱮᱢ ᱢᱮᱱ ᱫᱟᱲᱮᱭᱟᱜᱼᱟ᱾ ᱱᱚᱣᱟ ᱵᱮᱰ ᱚᱵᱵᱷᱟᱥ ᱫᱚ ᱪᱮᱫ ᱠᱟᱱᱟ, ᱚᱱᱟ ᱢᱟᱲᱟᱝ ᱯᱚᱨᱚᱠ ᱛᱮ ᱞᱟᱜᱟᱣ ᱟᱢᱟ᱾ ᱟᱨ ᱵᱟᱝᱠᱷᱟᱱ ᱵᱤᱱᱛᱤ ᱢᱩᱪᱟᱹᱫ ᱠᱟᱛᱮ ᱨᱮᱦᱚᱸ ᱪᱮᱫ ᱠᱚᱪᱚᱢ ᱪᱤᱠᱟᱹᱭᱟ, ᱵᱟᱢ ᱵᱩᱡᱷᱟᱹᱣ ᱫᱟᱲᱮᱭᱟᱜᱼᱟ᱾ ᱤᱧᱟᱹᱜ ᱦᱩᱰᱤᱧ ᱩᱭᱦᱟᱹᱨ ᱛᱮᱭ ᱢᱮᱱᱟ, ᱵᱮᱰ ᱚᱵᱵᱷᱟᱥ ᱫᱚ ᱱᱚᱣᱟ ᱜᱮ ᱠᱟᱱᱟ, ᱡᱟᱦᱟᱸ ᱚᱵᱵᱷᱟᱥ ᱫᱚ ᱟᱵᱚᱣᱟᱜ ᱦᱚᱲᱢᱚ ᱡᱤᱣᱤ ᱨᱮ ᱵᱟᱹᱲᱤᱡ ᱮᱯᱷᱮᱠᱴ ᱮ ᱥᱤᱨᱡᱟᱹᱣᱟ, ᱡᱟᱦᱟᱸ ᱚᱵᱵᱷᱟᱥ ᱫᱚ ᱢᱟᱹᱱᱢᱤ ᱡᱤᱭᱚᱱ ᱨᱮ ᱡᱟᱹᱥᱛᱤ ᱞᱟᱹᱠᱛᱤ ᱵᱟᱹᱱᱩᱜᱼᱟ, ᱡᱟᱦᱟᱸ ᱚᱵᱵᱷᱟᱥ ᱫᱚ ᱢᱟᱹᱱᱢᱤ ᱡᱤᱣᱤ ᱱᱟᱥᱟᱣᱟ, ᱡᱟᱦᱟᱸ ᱚᱵᱵᱷᱟᱥ ᱫᱚ ᱟᱵᱚ ᱞᱟᱦᱟ ᱥᱮᱫ ᱪᱟᱞᱟᱜ ᱠᱟᱱ ᱦᱚᱲ ᱯᱟᱹᱪᱷᱞᱟᱹ ᱥᱮᱫ ᱮ ᱚᱨ ᱨᱩᱣᱟᱹᱲ ᱵᱚᱱᱟ, ᱟᱵᱚᱣᱟᱜ ᱡᱤᱭᱚᱱ ᱠᱷᱮᱢᱟᱣ ᱨᱮ ᱮᱴᱠᱮᱴᱚᱬᱮ ᱥᱤᱨᱡᱟᱹᱣᱟ᱾ ᱢᱮᱱᱠᱷᱟᱱ ᱵᱚᱭᱦᱟ, ᱩᱭᱦᱟᱹᱨᱚᱜ ᱠᱟᱱᱟ, ᱚᱱᱟ ᱨᱮᱱᱟᱜ ᱠᱤ ᱡᱟᱦᱟᱱ ᱥᱚᱞᱤᱭᱩᱥᱚᱱ ᱵᱟᱹᱪᱩᱜᱼᱟ? ᱚᱱᱟ ᱮᱛᱚᱢ ᱨᱮᱱᱟᱜ ᱡᱟᱦᱟᱱ ᱰᱟᱦᱟᱨ ᱵᱟᱹᱱᱩᱜᱼᱟ? ᱚᱱᱟ ᱨᱮᱱᱟᱜ ᱡᱟᱦᱟᱱ ᱥᱚᱢᱟᱫᱷᱟᱱ ᱢᱮᱱᱟᱜᱼᱟ? ᱦᱳᱭ ᱵᱚᱭᱦᱟ, ᱱᱚᱣᱟ ᱫᱩᱱᱤᱭᱟᱹ ᱨᱮ ᱥᱚᱢᱚᱥᱥᱟ ᱟᱨ ᱥᱚᱢᱟᱫᱷᱟᱱ ᱫᱚ ᱜᱟᱛᱮ ᱠᱟᱱᱟ ᱠᱤᱱ᱾ ᱥᱚᱢᱚᱥᱥᱟ ᱢᱮᱱᱟᱜ ᱠᱷᱟᱱ ᱥᱚᱢᱟᱫᱷᱟᱱ ᱦᱚᱸ ᱢᱮᱱᱟᱜ ᱜᱮᱭᱟ᱾ ᱟᱢᱟᱝ ᱚᱱᱠᱟᱱ ᱚᱵᱵᱷᱟᱥ ᱢᱮᱱᱟᱜ ᱛᱟᱢᱟ, ᱡᱟᱦᱟᱸ ᱠᱷᱟᱹᱛᱤᱨ ᱪᱮᱫ ᱦᱚᱸ ᱪᱤᱠᱟᱹ ᱵᱟᱝ ᱵᱩᱡᱷᱟᱹᱣᱮᱫ ᱢᱮᱭᱟ᱾ ᱚᱱᱟ ᱵᱮᱰ ᱚᱵᱵᱷᱟᱥ ᱱᱩᱱᱟᱹᱜ ᱮ ᱡᱟᱸᱜᱮ ᱫᱟᱨᱟᱢᱮᱫ ᱢᱮᱭᱟ, ᱡᱟᱦᱟᱸ ᱠᱷᱟᱹᱛᱤᱨ ᱟᱢ ᱪᱮᱫ ᱦᱚᱸ ᱵᱟᱢ ᱰᱮᱵᱷᱞᱚᱯ ᱫᱟᱲᱮᱭᱟᱜ ᱠᱟᱱᱟ᱾ ᱤᱧᱤᱧ ᱢᱮᱱᱟ ᱵᱚᱭᱦᱟ, ᱚᱱᱟ ᱵᱮᱰ ᱚᱵᱵᱷᱟᱥ ᱟᱲᱟᱜ ᱜᱤᱰᱤ ᱨᱮᱱᱟᱜ ᱞᱟᱹᱠᱛᱤ ᱵᱟᱹᱱᱩᱜᱼᱟ ᱟᱨ ᱩᱪᱤᱛ ᱦᱚᱸ ᱵᱟᱝ ᱠᱟᱱᱟ᱾ ᱚᱱᱚᱞᱤᱭᱟᱹ ᱞᱚᱠᱠᱷᱚᱱ ᱢᱩᱨᱢᱩ ᱟᱹᱰᱤ ᱥᱟᱹᱨᱤ ᱠᱟᱛᱷᱟ ᱜᱮᱭ ᱢᱮᱱ ᱟᱠᱟᱫᱟ, ᱡᱟᱦᱟᱸᱭ ᱜᱩᱡᱩᱜ ᱮ ᱢᱚᱱᱮᱭᱟ, ᱩᱱᱤ ᱫᱚ ᱪᱟᱸᱫᱚ ᱵᱚᱸᱜᱟ ᱦᱚᱸ ᱚᱦᱚᱭ ᱟᱠᱚᱴ ᱠᱮᱭᱟ᱾ ᱚᱱᱟᱛᱮ ᱤᱧᱟᱹᱜ ᱢᱮᱱ ᱫᱚ, ᱟᱢ ᱛᱮ ᱡᱩᱫᱤ ᱵᱟᱢ ᱥᱩᱫᱷᱨᱟᱹᱜᱼᱟ, ᱫᱷᱟᱹᱨᱛᱤ ᱨᱮᱱᱟᱜ ᱚᱱᱠᱟᱱ ᱫᱟᱲᱮ ᱵᱟᱹᱱᱩᱜᱼᱟ ᱟᱢᱮ ᱥᱩᱫᱷᱨᱟᱹᱣ ᱢᱮᱭᱟ᱾ ᱪᱮᱫᱟᱜ ᱥᱮ ᱪᱟᱸᱫᱚ ᱵᱚᱸᱜᱟ ᱡᱚᱠᱷᱚᱱ ᱵᱟᱝ ᱮ ᱫᱟᱲᱮ ᱠᱟᱣᱫᱟ, ᱟᱢ ᱵᱮᱜᱚᱨ ᱮᱴᱟᱜ ᱦᱚᱲ ᱫᱚ ᱚᱦᱚ ᱠᱚ ᱫᱟᱲᱮ ᱠᱮᱭᱟ᱾ ᱢᱮᱱᱠᱷᱟᱱ ᱟᱢ ᱢᱤᱫ ᱫᱷᱟᱣ ᱜᱟᱹᱦᱤᱨ ᱢᱟᱪᱷᱟ ᱩᱭᱦᱟᱹᱨ ᱠᱟᱛᱮ ᱧᱮᱞ ᱢᱮ, ᱱᱚᱣᱟ ᱞᱤᱞᱤ ᱵᱤᱪᱷᱤ ᱫᱷᱩᱲᱤ ᱫᱷᱟᱹᱨᱛᱤ ᱨᱮ ᱪᱟᱸᱫᱚ ᱵᱚᱸᱜᱟ ᱢᱟᱹᱱᱢᱤ ᱨᱩᱯ ᱛᱮ ᱡᱟᱱᱟᱢᱮ ᱮᱢ ᱟᱠᱟᱫ ᱢᱮᱭᱟ᱾ ᱛᱤᱱᱟᱹᱜ ᱢᱚᱞᱚᱝ ᱛᱟᱢ, ᱢᱤᱫ ᱫᱷᱟᱣ ᱩᱭᱦᱟᱹᱨ ᱵᱤᱰᱟᱹᱣ ᱢᱮᱥᱮ᱾ ᱵᱳᱜᱮ ᱵᱟᱹᱲᱤᱡ ᱧᱮᱞ ᱞᱟᱹᱜᱤᱫ ᱛᱮ ᱵᱟᱨᱭᱟ ᱢᱮᱫ ᱮ ᱪᱟᱞ ᱟᱠᱟᱫ ᱢᱮᱭᱟ, ᱟᱨ ᱧᱮᱧᱮᱞ ᱢᱮᱫ ᱛᱟᱦᱮᱱ ᱛᱩᱞᱩᱡ ᱟᱢᱛᱮ ᱟᱢᱟᱜ ᱡᱤᱭᱚᱱ ᱫᱚ ᱪᱮᱫᱟᱜ ᱮᱢ ᱞᱟᱯᱟᱞᱩᱸᱰᱟᱹ ᱜᱤᱰᱤ ᱠᱟᱜ ᱠᱟᱱᱟ? ᱚᱠᱚᱭ ᱪᱚ ᱟᱹᱰᱤ ᱥᱟᱹᱨᱤ ᱠᱟᱛᱷᱟ ᱜᱮᱭ ᱢᱮᱱ ᱟᱠᱟᱫᱟ, ᱧᱮᱧᱮᱞ ᱢᱮᱫ ᱛᱟᱦᱮᱱ ᱛᱩᱞᱩᱡ ᱡᱩᱫᱤ ᱢᱮᱫ ᱮᱢ ᱡᱚᱢ ᱛᱟᱢᱟ, ᱮᱱᱠᱷᱟᱱ ᱪᱟᱸᱫᱚ ᱵᱚᱸᱜᱟ ᱦᱚᱸᱭ ᱵᱟᱭᱨᱤᱭᱟᱢᱟ᱾ ᱟᱫᱷᱟᱱ ᱢᱟᱹᱱᱢᱤ ᱧᱮᱞ ᱠᱚᱢ, ᱟᱠᱚᱣᱟᱜ ᱠᱚᱨᱚᱢ ᱨᱮᱱᱟᱜ ᱫᱟᱲᱮ ᱛᱮ ᱫᱷᱟᱹᱨᱛᱤ ᱨᱮ ᱧᱩᱛᱩᱢ ᱠᱚ ᱫᱚᱦᱚ ᱦᱚᱴᱚ ᱠᱟᱜ ᱠᱟᱱᱟ᱾ ᱟᱢᱟᱝ ᱦᱚᱸᱛᱚ ᱱᱟᱯᱟᱭ ᱡᱤᱭᱚᱱ ᱠᱷᱟᱸᱰᱟᱣ ᱦᱚᱠ ᱟᱹᱭᱫᱟᱹᱨ ᱢᱮᱱᱟᱜ ᱛᱟᱢᱟ, ᱟᱨ ᱟᱢ ᱚᱱᱟ ᱦᱚᱠ ᱪᱮᱫᱟᱜ ᱵᱟᱢ ᱦᱟᱛᱟᱣ ᱮᱫᱟ? ᱚᱱᱟ ᱦᱚᱠ ᱟᱹᱭᱫᱟᱹᱨ ᱠᱷᱚᱱ ᱪᱮᱫᱟᱜ ᱮᱢ ᱦᱚᱥᱚᱨ ᱧᱩᱨᱚᱜ ᱠᱟᱱᱟ? ᱟᱪᱪᱷᱟ, ᱚᱱᱟ ᱠᱟᱛᱷᱟ ᱫᱚ ᱩᱱᱟᱹᱜ ᱠᱟᱜ ᱜᱮ᱾ ᱤᱧ ᱫᱩᱧ ᱢᱮᱱᱟ, ᱛᱮᱦᱮᱧ ᱠᱷᱚᱱ ᱜᱮ, ᱱᱤᱛ ᱠᱷᱚᱱ ᱜᱮ ᱟᱢᱟᱝ ᱚᱱᱟ ᱵᱮᱰ ᱚᱵᱵᱷᱟᱥ ᱜᱩᱰ ᱚᱵᱵᱷᱟᱥ ᱛᱮ ᱠᱚᱱᱵᱷᱟᱨᱴ ᱞᱟᱜᱟᱣ ᱟᱢᱟ᱾ ᱤᱧᱤᱧ ᱢᱮᱱᱟ ᱜᱩᱡᱩᱜ ᱠᱷᱚᱱ ᱫᱚ ᱵᱟᱧᱪᱟᱜ ᱜᱮ ᱤᱡᱤᱭᱟ, ᱵᱟᱧᱪᱟᱜ ᱠᱷᱚᱱᱟᱜ ᱫᱚ ᱜᱩᱡᱩᱜ ᱜᱮ ᱟᱡᱷᱟᱴᱟ᱾ ᱡᱮᱞᱮᱠᱟ ᱵᱤᱰᱟᱹᱣ ᱨᱮ ᱯᱟᱥ ᱠᱷᱚᱱᱟᱜ ᱫᱚ ᱯᱷᱮᱞ ᱜᱮ ᱡᱚᱴᱤᱞᱟ᱾ ᱵᱚᱭᱦᱟ, ᱱᱚᱣᱟ ᱫᱷᱟᱹᱨᱛᱤ ᱨᱮ ᱵᱟᱧᱪᱟᱣ ᱛᱟᱦᱮᱱ ᱞᱟᱹᱜᱤᱫ ᱛᱮ ᱟᱹᱰᱤ ᱞᱮᱠᱟᱱᱟᱜ ᱥᱮᱠᱨᱤᱯᱷᱟᱭᱤᱥ ᱥᱮ ᱛᱮᱜᱽ ᱛᱮ ᱯᱟᱲᱟᱣ ᱟᱢᱟ᱾ ᱡᱟᱦᱟᱸ ᱟᱫ ᱟᱠᱟᱱᱟ, ᱚᱱᱟ ᱢᱟᱱᱟᱣ ᱛᱮ ᱦᱩᱭᱩᱜᱼᱟ, ᱟᱨ ᱡᱟᱦᱟᱸ ᱧᱟᱢ ᱟᱠᱟᱱᱟ, ᱚᱱᱟ ᱥᱟᱦᱟᱣ ᱛᱮ ᱦᱩᱭᱩᱜᱼᱟ᱾ ᱡᱤᱭᱚᱱ ᱨᱮᱱᱟᱜ ᱟᱹᱰᱤ ᱥᱟᱹᱨᱤ ᱠᱟᱛᱷᱟ, ᱥᱟᱦᱟᱣ ᱫᱟᱲᱮ ᱜᱮ ᱢᱟᱨᱟᱝ ᱫᱟᱲᱮ᱾ ᱢᱟᱹᱱᱢᱤ ᱮᱲᱮ ᱠᱟᱛᱷᱟ ᱜᱮ ᱡᱟᱹᱥᱛᱤ ᱠᱚ ᱥᱤᱵᱤᱞᱟᱜ ᱛᱮ ᱢᱟᱹᱱᱢᱤ ᱢᱚᱪᱟ ᱨᱮ ᱮᱲᱮ ᱠᱟᱛᱷᱟ ᱜᱮ ᱡᱟᱹᱥᱛᱤ ᱠᱚ ᱛᱮᱭᱟᱨ ᱮᱫᱟ᱾ ᱢᱟᱹᱱᱢᱤᱭᱟᱜ ᱵᱮᱰ ᱚᱵᱵᱷᱟᱥ ᱫᱚ ᱟᱹᱰᱤ ᱫᱚ ᱵᱟᱝ ᱢᱟᱨᱟᱝᱟ, ᱦᱩᱰᱤᱧ ᱜᱮᱭᱟ᱾ ᱢᱮᱱᱠᱷᱟᱱ ᱚᱱᱟ ᱵᱮᱰ ᱚᱵᱵᱷᱟᱥ ᱫᱚ ᱟᱵᱚ ᱛᱮᱜᱮ ᱛᱚᱜᱚᱡ ᱰᱟᱴᱟ ᱠᱟᱛᱮ ᱵᱚ ᱫᱚᱦᱚ ᱠᱟᱜ ᱠᱟᱱ ᱛᱮᱜᱮ ᱟᱵᱚ ᱴᱷᱮᱱ ᱠᱷᱚᱱ ᱵᱟᱝ ᱥᱟᱦᱟ ᱥᱟᱺᱜᱤᱧᱚᱜ ᱠᱟᱱᱟ᱾ ᱵᱚᱭᱦᱟ, ᱟᱢ ᱡᱩᱫᱤᱢ ᱢᱮᱱᱟ, "ᱫᱟᱨᱮ ᱨᱮᱱᱟᱜ ᱦᱚᱸᱧ ᱡᱚᱢᱟ ᱟᱨ ᱚᱛ ᱨᱮᱱᱟᱜ ᱦᱚᱸᱧ ᱦᱟᱞᱟᱝᱟ", ᱮᱱᱠᱷᱟᱱ ᱵᱟᱱᱟᱨ ᱠᱟᱹᱢᱤ ᱫᱚ ᱢᱤᱫ ᱥᱟᱶ ᱛᱮᱫᱚ ᱵᱟᱝ ᱦᱩᱭᱩᱜᱼᱟ᱾ ᱟᱢ ᱢᱤᱫᱴᱟᱝ ᱵᱟᱪᱷᱱᱟᱣ ᱛᱮ ᱯᱟᱲᱟᱣ ᱟᱢᱟ, ᱟᱢ ᱵᱟᱪᱷᱱᱟᱣ ᱛᱮ ᱞᱟᱜᱟᱣ ᱟᱢᱟ᱾ ᱟᱢ ᱚᱠᱟ ᱞᱮᱠᱟᱱᱟᱜ ᱮᱢ ᱵᱟᱪᱷᱱᱟᱣ ᱮᱫᱟ, ᱚᱱᱠᱟ ᱜᱮ ᱟᱢᱟᱜ ᱡᱤᱭᱚᱱ ᱦᱚᱸ ᱞᱤᱸᱜᱤ ᱪᱟᱞᱟᱜᱼᱟ᱾ ᱟᱨ ᱢᱤᱫᱴᱟᱝ ᱡᱤᱭᱚᱱ ᱨᱮᱱᱟᱝ ᱢᱟᱨᱟᱝ ᱵᱮᱰ ᱚᱵᱵᱷᱟᱥ, ᱚᱱᱟ ᱨᱮᱱ ᱫᱟᱹᱭᱤ ᱫᱚ ᱟᱵᱚ ᱜᱮ᱾ ᱚᱱᱟ ᱫᱚ ᱦᱩᱭᱩᱜ ᱠᱟᱱᱟ, ᱟᱵᱚ ᱡᱟᱦᱟᱱ ᱠᱟᱹᱢᱤ ᱜᱮ ᱟᱫᱷᱟ ᱠᱟᱹᱢᱤ ᱠᱟᱛᱮ ᱵᱚ ᱟᱲᱟᱜ ᱵᱟᱹᱜᱤ ᱜᱤᱰᱤ ᱠᱟᱜ ᱠᱟᱱᱟ᱾ ᱪᱮᱫ ᱦᱩᱭᱩᱜᱼᱟ ᱥᱮ ᱪᱮᱫ ᱵᱟᱝ ᱦᱩᱭᱩᱜᱼᱟ, ᱚᱱᱟ ᱫᱚ ᱟᱢ ᱛᱟᱭᱱᱚᱢ ᱛᱮᱢ ᱧᱮᱞᱟ᱾ ᱦᱩᱰᱤᱧ ᱠᱟᱹᱢᱤ ᱦᱚᱸ ᱞᱟᱜᱟᱛᱟᱨ ᱥᱮ ᱠᱚᱱᱴᱤᱱᱤᱭᱩ ᱠᱟᱹᱢᱤ ᱤᱫᱤ ᱞᱮᱠᱷᱟᱱ ᱟᱢ ᱚᱱᱟ ᱠᱟᱹᱢᱤ ᱨᱮᱢ ᱥᱟᱠᱥᱮᱥᱚᱜ ᱜᱮᱭᱟ᱾ ᱚᱱᱟᱛᱮ ᱤᱧᱟᱹᱜ ᱢᱮᱱ ᱫᱚ, ᱡᱟᱦᱟᱸ ᱠᱟᱹᱢᱤ ᱜᱮᱢ ᱥᱟᱵᱟ, ᱠᱟᱹᱢᱤ ᱯᱩᱨᱟᱹᱣ ᱠᱟᱛᱮ ᱜᱮ ᱟᱲᱟᱜᱽ ᱢᱮ᱾ ᱚᱱᱟᱛᱮ ᱤᱧᱟᱹᱜ ᱢᱮᱱ ᱫᱚ, ᱡᱟᱦᱟᱸ ᱠᱟᱹᱢᱤ ᱜᱮᱢ ᱥᱟᱵᱟ, ᱠᱟᱹᱢᱤ ᱯᱩᱨᱟᱹᱣ ᱠᱟᱛᱮ ᱜᱮ ᱟᱲᱟᱜᱽ ᱢᱮ᱾ ᱛᱮᱦᱮᱧᱟᱜ ᱵᱷᱤᱰᱤᱭᱳ ᱢᱩᱪᱟᱹᱫ ᱨᱮ ᱱᱤᱭᱟᱹ ᱠᱟᱛᱷᱟ ᱜᱤᱧ ᱢᱮᱱᱟ, ᱚᱠᱚᱭ ᱪᱚ ᱟᱹᱰᱤ ᱥᱟᱹᱨᱤ ᱠᱟᱛᱷᱟ ᱜᱮᱭ ᱢᱮᱱ ᱟᱠᱟᱫᱟ, "Habits can make you, habits can break you." Habits ᱜᱮ ᱢᱤᱫᱴᱟᱝ ᱢᱟᱹᱱᱢᱤᱭ ᱛᱮᱭᱟᱨ ᱫᱟᱲᱮᱭᱟᱭᱟ, ᱦᱮᱵᱤᱴᱥ ᱜᱮ ᱢᱤᱫᱴᱟᱝ ᱢᱟᱹᱱᱢᱤᱭ ᱨᱟᱹᱯᱩᱫ ᱫᱟᱲᱮᱭᱟᱭᱟ᱾ ᱟᱢᱟᱝ ᱱᱟᱯᱟᱭ ᱚᱵᱵᱷᱟᱥ ᱱᱟᱯᱟᱭ ᱞᱮᱠᱟ ᱫᱚᱦᱚᱭ ᱢᱮ᱾ ᱟᱢᱟᱝ ᱜᱩᱰ ᱦᱮᱵᱤᱴᱥ ᱢᱤᱫ ᱫᱤᱱ ᱱᱟᱯᱟᱭ ᱡᱤᱭᱚᱱᱮ ᱪᱟᱞᱟᱢᱟ᱾ ᱟᱢᱮᱢ ᱡᱤᱛᱠᱟᱹᱨᱚᱜ ᱜᱮᱭᱟ, ᱟᱨ ᱟᱢᱮᱢ ᱡᱤᱛᱠᱟᱹᱨ ᱞᱮᱱᱠᱷᱟᱱ ᱤᱧᱟᱹᱜ ᱦᱚᱸ ᱡᱤᱛᱠᱟᱹᱨ, ᱤᱧᱟᱹᱜ ᱦᱚᱸ ᱡᱤᱛᱠᱟᱹᱨ᱾ ᱢᱟ ᱮᱱᱠᱷᱟᱱ ᱵᱚᱭᱦᱟ, ᱛᱮᱦᱮᱧᱟᱜ ᱵᱷᱤᱰᱤᱭᱳ ᱨᱮᱫᱚ ᱱᱤᱱᱟᱹᱜ ᱜᱮ᱾ ᱵᱷᱤᱰᱤᱭᱳᱢ ᱠᱩᱥᱤᱭᱟᱠᱟᱫ ᱠᱷᱟᱱ ᱢᱤᱫᱴᱟᱝ ᱞᱟᱭᱤᱠ ᱫᱚ ᱟᱞᱚᱜᱮᱢ ᱦᱤᱲᱤᱧᱟ, ᱪᱮᱫᱟᱜ ᱥᱮ ᱟᱢᱟᱜ ᱢᱤᱫᱴᱟᱝ ᱦᱩᱰᱤᱧ ᱢᱟᱪᱷᱟ ᱞᱟᱭᱤᱠ ᱤᱧ ᱢᱳᱴᱤᱵᱷᱮᱥᱚᱱ ᱮ ᱪᱟᱞᱟᱹᱧᱟᱹ᱾ ᱟᱢᱟᱜ ᱢᱤᱫᱴᱟᱝ ᱞᱟᱭᱤᱠ ᱤᱧᱟᱹᱜ ᱢᱟᱲᱟᱝ ᱥᱮᱫ ᱪᱟᱞᱟᱜ ᱮ ᱱᱮᱦᱚᱨᱟᱹᱧᱟᱹ᱾ ᱟᱢᱟᱝ ᱢᱤᱫᱴᱟᱝ ᱠᱚᱢᱮᱱᱴ ᱤᱧ ᱫᱤᱞ ᱫᱟᱲᱮᱭ ᱥᱟᱨᱥᱟᱣᱟᱹᱧᱟᱹ᱾ ᱥᱩᱞᱩᱠ ᱥᱚᱜᱚᱲ ᱰᱟᱦᱟᱨ ᱛᱮ ᱪᱚᱞᱚ ᱞᱟᱝ ᱛᱟᱲᱟᱢᱟ, ᱟᱨᱦᱚᱸ ᱞᱟᱝ ᱧᱟᱯᱟᱢᱟ ᱫᱚᱥᱟᱨ ᱵᱷᱤᱰᱤᱭᱳ ᱨᱮ᱾ ᱟᱢᱟᱜ ᱛᱟᱲᱟᱢ ᱰᱟᱦᱟᱨ ᱥᱟᱹᱜᱩᱱ ᱠᱚᱜ ᱢᱟ᱾ ᱡᱚᱦᱟᱨ᱾